ᱟᱨ ᱛᱮᱦᱮᱧ 22 ᱛᱟᱹᱨᱤᱠᱷ, 22 ᱮᱯᱨᱤᱞ 2024᱾ ᱟᱨ ᱛᱮᱦᱮᱧᱟᱜ ᱫᱤᱱ ᱨᱮ ᱜᱚᱢᱠᱮ, ᱡᱟᱦᱟᱸ ᱟᱵᱚ ᱦᱚᱥᱯᱤᱴᱟᱞ ᱵᱚ ᱟᱹᱜᱩ ᱞᱮᱫᱮᱭᱟ ᱫᱤᱞᱞᱤ ᱛᱮ, ᱟᱫᱚ ᱛᱮᱦᱮᱧ ᱚᱯᱟᱨᱮᱥᱚᱱ ᱦᱩᱭᱮᱱᱟ᱾ ᱚᱱᱠᱟ ᱫᱚ ᱥᱮᱛᱟᱜ ᱠᱚ ᱢᱮᱛᱟ ᱞᱮ ᱠᱟᱱ ᱛᱟᱦᱮᱱ, ᱛᱮᱦᱮᱧ ᱦᱚᱸ ᱦᱩᱭᱩᱜᱼᱟ ᱪᱮ ᱵᱟᱝ ᱜᱮ ᱚᱯᱟᱨᱮᱥᱚᱱ, ᱟᱡᱟᱜ ᱡᱟᱸᱪ ᱠᱚ ᱠᱚᱢᱯᱞᱤᱴ ᱵᱟᱭ ᱦᱮᱡ ᱟᱠᱟᱱᱟ, ᱚᱱᱟ ᱡᱟᱦᱟᱸ ᱴᱮᱥᱴ ᱞᱟᱹᱜᱤᱫ ᱞᱮᱵ ᱨᱮᱞᱮ ᱵᱷᱮᱡᱟ ᱠᱟᱜᱼᱟ᱾ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ ᱢᱮᱰᱟᱢ, ᱟᱹᱰᱤ ᱵᱮᱥ᱾ ᱦᱳᱭ᱾ ᱦᱮᱸ ᱢᱮᱰᱟᱢ, ᱟᱸᱡᱚᱢᱚᱜ ᱠᱟᱱᱟ ᱟᱹᱰᱤ ᱵᱮᱥ᱾ ᱦᱳᱭ᱾ ᱛᱚ ᱥᱮᱛᱟᱜ ᱦᱚᱸ ᱟᱞᱮ ᱟᱹᱰᱤ ᱫᱩᱵᱤᱫᱷᱟ ᱨᱮᱞᱮ ᱛᱟᱦᱮᱸ ᱠᱟᱱᱟ᱾ ᱟᱫᱚ ᱮᱱᱛᱮ ᱨᱮᱦᱚᱸ ᱛᱟᱭᱚᱢ ᱫᱚᱠᱚ ᱢᱮᱱ ᱠᱮᱜᱼᱟ ᱰᱟᱠᱛᱚᱨ ᱠᱚ ᱠᱤ ᱟᱹᱰᱤ ᱫᱚ ᱵᱟᱵᱚ ᱞᱮᱴᱟ, ᱯᱨᱟᱭ ᱜᱮ ᱡᱚᱛᱚ ᱴᱮᱥᱴ ᱠᱚ ᱴᱷᱤᱠ ᱜᱮ ᱦᱮᱡ ᱟᱠᱟᱱᱟ᱾ ᱟᱨ ᱤᱱᱟᱹ ᱢᱟᱱᱮ ᱨᱤᱯᱳᱨᱴ ᱠᱚ ᱧᱮᱞ ᱠᱟᱛᱮ ᱠᱚ ᱢᱮᱱ ᱠᱮᱜᱼᱟ ᱛᱮᱦᱮᱧ ᱫᱚ ᱟᱢᱟᱜ 10 ᱵᱟᱡᱮ ᱞᱮᱠᱟ ᱠᱷᱚᱵᱚᱨ ᱞᱮ ᱧᱟᱢ ᱠᱮᱜᱼᱟ ᱠᱤ ᱛᱮᱦᱮᱧ ᱫᱚ ᱛᱮᱦᱮᱧᱟᱜ ᱚᱯᱟᱨᱮᱥᱚᱱ ᱦᱩᱭᱩᱜ ᱜᱮᱭᱟ᱾ ᱟᱨ ᱚᱱᱠᱟ ᱠᱟᱛᱮ ᱠᱚ ᱤᱫᱤ ᱠᱮᱫ ᱠᱤᱱᱟᱹ 11 ᱵᱟᱡᱮ ᱞᱮᱠᱟ᱾ ᱟᱨ 12 ᱵᱟᱡᱮ ᱠᱷᱚᱡ ᱜᱮ ᱟᱠᱚ ᱠᱚ ᱠᱟᱹᱢᱤ ᱠᱚᱠᱚ ᱮᱦᱚᱵ ᱠᱮᱜᱼᱟ ᱚᱱᱟ ᱚᱯᱟᱨᱮᱥᱚᱱ ᱨᱮᱭᱟᱜ᱾ ᱟᱨ 4 ᱵᱟᱡᱮ, 4:15 ᱵᱟᱡᱮ ᱞᱮᱠᱟ ᱟᱭᱥᱤᱭᱩ ᱠᱷᱚᱡ ᱠᱚ ᱥᱤᱯᱷᱴ ᱠᱮᱫᱮᱭᱟ, ᱟᱭᱥᱤᱭᱩ ᱨᱮᱠᱚ ᱥᱤᱯᱷᱴ ᱠᱮᱫᱮᱭᱟ᱾ ᱟᱨ 4 ᱜᱷᱚᱱᱴᱟ ᱜᱟᱱ ᱚᱯᱟᱨᱮᱥᱚᱱ ᱦᱩᱭᱮᱱᱟ᱾ ᱟᱨ ᱡᱟᱦᱟᱸ ᱜᱮ ᱟᱠᱚᱣᱟᱜ ᱞᱟᱜᱟᱣ ᱨᱮᱭᱟᱜ ᱛᱟᱦᱮᱸ ᱠᱟᱱᱟ, ᱚᱱᱟ ᱠᱚᱠᱚ ᱞᱟᱜᱟᱣ ᱠᱮᱫᱮᱭᱟ᱾ ᱟᱨ ᱟᱹᱰᱤ ᱥᱟᱠᱥᱮᱥᱯᱷᱩᱞ ᱚᱯᱟᱨᱮᱥᱚᱱ ᱦᱩᱭᱮᱱᱟ᱾ ᱟᱨ ᱦᱮᱡ ᱠᱟᱛᱮ ᱟᱭᱥᱤᱭᱩ ᱨᱮᱠᱚ ᱥᱤᱯᱷᱴ ᱠᱮᱫᱮᱭᱟ᱾ ᱟᱨ ᱥᱤᱯᱷᱴ ᱠᱟᱛᱮ ᱛᱟᱭᱚᱢ ᱫᱚ ᱠᱷᱚᱵᱚᱨ ᱠᱚ ᱮᱢᱟᱫ ᱞᱮᱭᱟ ᱡᱮ ᱚᱯᱟᱨᱮᱥᱚᱱ ᱥᱟᱠᱥᱮᱥᱯᱷᱩᱞ ᱦᱩᱭᱮᱱᱟ᱾ ᱟᱫᱚ ᱢᱟ ᱛᱷᱚᱲᱟ ᱫᱮᱨᱤ ᱵᱟᱫ ᱟᱯᱮ ᱧᱟᱯᱟᱢ ᱫᱟᱲᱮᱭᱟᱜ ᱯᱮ ᱢᱤᱢᱤᱫ ᱦᱚᱲ ᱠᱟᱛᱮ᱾ ᱟᱨ ᱚᱱᱠᱟ ᱠᱟᱛᱮ ᱟᱭᱥᱤᱭᱩ ᱨᱮ ᱢᱤᱢᱤᱫ ᱦᱚᱲ ᱠᱚ ᱤᱫᱤ ᱠᱮᱫ ᱞᱮᱭᱟ᱾ ᱟᱨ ᱛᱷᱚᱲᱟ ᱱᱚᱰᱮ ᱟᱹᱰᱤ ᱥᱟᱣᱩᱱᱰ ᱦᱩᱭᱩᱜ ᱠᱟᱱᱟ, ᱟᱸᱡᱚᱢᱚᱜ ᱠᱟᱱᱟ ᱪᱮ ᱵᱟᱝ ᱜᱮ? ᱦᱳᱭ᱾ ᱨᱚᱲ ᱫᱚ ᱟᱹᱰᱤ ᱵᱮᱥ ᱟᱸᱡᱚᱢᱚᱜ ᱠᱟᱱᱟ ᱢᱮᱰᱟᱢ᱾ ᱦᱳᱭ ᱢᱮᱰᱟᱢ᱾ ᱦᱳᱭ᱾ ᱟᱹᱰᱤ ᱵᱮᱥ ᱟᱸᱡᱚᱢᱚᱜ ᱠᱟᱱᱟ, ᱦᱮᱸ᱾ ᱛᱚ ᱢᱤᱢᱤᱫ ᱦᱚᱲ ᱠᱟᱛᱮ ᱞᱮ ᱪᱟᱞᱟᱣᱮᱱᱟ᱾ ᱟᱫᱚ ᱪᱟᱞᱟᱣ ᱠᱟᱛᱮ ᱛᱷᱚᱲᱟ ᱜᱟᱞᱢᱟᱨᱟᱣ ᱦᱚᱸ ᱟᱞᱮ ᱥᱟᱞᱟᱜ ᱜᱟᱞᱢᱟᱨᱟᱣ ᱧᱚᱜ ᱠᱮᱫ ᱜᱮᱭᱟᱭ᱾ ᱟᱨ ᱟᱞᱮ ᱦᱚᱸ ᱧᱮᱞ ᱠᱟᱛᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱨ ᱡᱚᱛᱚᱣᱟᱜ ᱴᱷᱤᱠ ᱴᱷᱟᱠ ᱜᱮ ᱢᱮᱱᱟᱭᱟ᱾ ᱟᱨ ᱢᱮᱛᱟᱞᱮ ᱠᱟᱱᱟ, ᱧᱟᱯᱟᱢ ᱛᱟᱨᱟ ᱜᱮ ᱢᱮᱛᱟᱞᱮ ᱠᱟᱱᱟ, ᱟᱵᱚᱨᱮᱱ ᱥᱟᱱᱟᱢ ᱠᱚᱜᱮ ᱱᱚᱣᱟ ᱠᱷᱚᱵᱚᱨ ᱮᱢᱟ ᱠᱚᱯᱮ ᱡᱮ ᱜᱚᱢᱠᱮ ᱫᱚ ᱱᱤᱛᱚᱜ ᱫᱚ ᱴᱷᱤᱠ ᱜᱮᱭᱟ᱾ ᱟᱨ ᱴᱷᱤᱠ ᱜᱮᱭᱟᱞᱮ ᱢᱮᱛᱟᱭ ᱠᱟᱱᱟ, ᱱᱤᱛᱚᱜ ᱫᱚᱞᱮ ᱧᱮᱞ ᱤᱫᱤ ᱠᱮᱫ ᱢᱮᱭᱟ ᱟᱨ ᱠᱷᱚᱵᱚᱨ ᱞᱮ ᱮᱢᱟ ᱠᱚᱣᱟ᱾ ᱟᱨ ᱚᱱᱠᱟ ᱠᱟᱛᱮ ᱱᱚᱜᱼᱚᱭ ᱛᱟᱵᱚ ᱥᱚᱢᱟᱪᱟᱨ ᱞᱮᱠᱟᱛᱮ ᱤᱧ ᱫᱚᱧ ᱢᱮᱱᱟ, ᱟᱵᱚ ᱥᱮᱸᱜᱮᱞ ᱯᱚᱨᱤᱵᱟᱨ ᱟᱯᱮ ᱠᱚᱣᱟᱜ ᱜᱚᱲᱚ ᱟᱨ ᱪᱟᱸᱫᱚ ᱵᱚᱸᱜᱟ ᱟᱹᱰᱤ ᱜᱚᱲᱚᱣᱟᱫ ᱵᱚᱱᱟᱭ, ᱛᱷᱩᱢ ᱮ ᱮᱢᱟᱫ ᱵᱚᱱᱟᱭ᱾ ᱟᱨ ᱥᱟᱱᱟᱢ ᱡᱟᱦᱟᱸᱭ ᱟᱹᱫᱤᱵᱟᱹᱥᱤ ᱥᱚᱢᱟᱡᱽ ᱵᱟᱝ ᱟᱵᱚ ᱜᱚᱢᱠᱮᱭᱟᱜ ᱥᱩᱵ ᱪᱤᱱᱛᱟᱹᱠ ᱠᱚᱣᱟᱜ ᱱᱚᱜᱼᱚᱭ ᱛᱚᱱ ᱢᱚᱱ ᱫᱷᱚᱱ ᱛᱮ ᱡᱟᱦᱟᱸᱭ ᱵᱚ ᱜᱚᱲᱚᱭᱮᱱᱟ, ᱚᱱᱟ ᱨᱮᱭᱟᱜ ᱜᱮ ᱨᱮᱡᱟᱞᱴ ᱠᱟᱱᱟ ᱛᱮᱦᱮᱧ ᱜᱚᱢᱠᱮ ᱢᱟᱱᱮ ᱟᱹᱰᱤ ᱢᱟᱱᱮ ᱠᱨᱤᱴᱤᱠᱮᱞ ᱠᱷᱚᱡ ᱱᱚᱜᱼᱚᱭ ᱵᱚ ᱟᱹᱜᱩ ᱨᱩᱣᱟᱹᱲ ᱠᱮᱫᱮᱭᱟ᱾ ᱟᱨ ᱱᱤᱛ ᱦᱚᱸ ᱱᱤᱛᱚᱜ ᱫᱚ ᱟᱨᱚ ᱵᱮᱥᱚᱜ ᱞᱟᱹᱜᱤᱫ ᱫᱚ ᱠᱚᱢ ᱥᱮ ᱠᱚᱢ ᱛᱷᱚᱲᱟ ᱥᱚᱢᱚᱭ ᱫᱚᱨᱠᱟᱨ᱾ ᱟᱨ ᱵᱚ ᱵᱮᱥᱚᱜ ᱢᱟ᱾ ᱟᱨ ᱱᱚᱝᱠᱟ ᱜᱮ ᱡᱚᱛᱚ ᱛᱮᱜᱮ ᱟᱵᱚ ᱪᱟᱸᱫᱚ ᱵᱚᱸᱜᱟ ᱴᱷᱮᱱ ᱵᱚᱱ ᱱᱮᱦᱚᱨᱚᱜ ᱢᱟ, ᱟᱹᱰᱤ ᱞᱟᱜᱮ ᱛᱟᱞᱟᱜᱮ ᱠᱚᱢᱯᱞᱤᱴ ᱮ ᱵᱮᱥᱚᱜ ᱢᱟ ᱟᱨ ᱟᱵᱚ ᱛᱟᱞᱟᱨᱮ ᱦᱤᱡᱩᱜ ᱢᱟ᱾ ᱟᱨ ᱱᱚᱜᱼᱚᱭ ᱡᱮ ᱩᱱᱟᱹᱜ ᱫᱟᱲᱮ, ᱱᱩᱱᱟᱹᱜ ᱜᱚᱲᱚ ᱜᱚᱯᱚᱲᱚ, ᱩᱱᱟᱹᱜ ᱯᱟᱨᱤᱵᱟᱨᱤᱠ ᱵᱷᱟᱣᱱᱟ ᱡᱚᱛᱚ ᱠᱚᱜᱮᱞᱮ ᱧᱟᱢ ᱠᱮᱜᱼᱟ᱾ ᱟᱫᱚ ᱚᱱᱟ ᱞᱟᱹᱜᱤᱫ ᱥᱟᱱᱟᱢ ᱠᱚᱜᱮ ᱥᱮᱸᱜᱮᱞ ᱯᱚᱨᱤᱵᱟᱨ ᱟᱨ ᱡᱟᱦᱟᱸᱭ ᱥᱮᱸᱜᱮᱞ ᱯᱚᱨᱤᱵᱟᱨ ᱨᱮ ᱵᱟᱠᱚ ᱥᱟᱢᱤᱞ ᱠᱟᱱᱟ, ᱢᱮᱱᱠᱷᱟᱱ ᱟᱵᱚᱣᱟᱜ ᱜᱚᱲᱚ ᱨᱮ ᱢᱮᱱᱟᱜ ᱠᱚᱣᱟ, ᱥᱟᱱᱟᱢ ᱠᱚᱜᱮ ᱟᱞᱮ ᱥᱮᱫ ᱠᱷᱚᱡ ᱟᱹᱰᱤ ᱫᱷᱚᱱᱭᱚᱵᱟᱫ᱾ ᱟᱨ ᱜᱚᱢᱠᱮ ᱦᱚᱸ ᱱᱚᱜᱼᱚᱭ ᱟᱭᱥᱤᱭᱩ ᱨᱮ ᱦᱮᱡ ᱛᱟᱨᱟ ᱜᱮ ᱧᱟᱯᱟᱢ ᱨᱮᱦᱚᱸ ᱟᱯᱮ ᱡᱚᱛᱚ ᱠᱚᱣᱟᱜ ᱜᱮ ᱟᱹᱰᱤ ᱢᱟᱱᱮ ᱠᱩᱞᱤ ᱠᱮᱫ ᱞᱮᱭᱟᱭ᱾ ᱟᱨ ᱢᱮᱱᱮᱭᱟ ᱟᱹᱰᱤ ᱪᱤᱱᱛᱟᱹ ᱨᱮᱜᱮ ᱯᱟᱞᱮ ᱥᱟᱱᱟᱢ ᱦᱚᱲ ᱢᱮᱱᱟᱜ ᱠᱚᱣᱟ, ᱢᱟ ᱤᱧᱤᱧ ᱵᱮᱥᱚᱜ ᱠᱟᱱᱟᱧ, ᱵᱮᱥ ᱮᱱᱟ, ᱵᱮᱥ ᱠᱟᱛᱮ ᱳᱴᱤ ᱠᱷᱚᱡ ᱤᱧ ᱚᱰᱚᱠ ᱟᱠᱟᱱᱟ᱾ ᱚᱱᱟ ᱫᱚ ᱮᱠᱫᱚᱢ ᱜᱮ ᱱᱤᱛ ᱜᱮ ᱡᱩᱢ ᱫᱚ ᱟᱞᱚᱯᱮ ᱛᱟᱺᱜᱤᱭᱟ, ᱱᱤᱛ ᱜᱮ ᱠᱷᱚᱵᱚᱨ ᱮᱢᱟ ᱠᱚᱯᱮ ᱠᱤ ᱦᱳᱭ ᱜᱚᱢᱠᱮ ᱫᱚᱭ ᱵᱮᱥ ᱮᱱᱟ ᱢᱮᱱᱛᱮ᱾ ᱟᱡ ᱦᱚᱸ ᱚᱱᱠᱟ ᱟᱵᱚ ᱥᱟᱞᱟᱜ ᱮ ᱛᱚᱞ ᱛᱚᱯᱚᱞ ᱟᱠᱟᱱᱟ ᱠᱤ ᱟᱵᱚ ᱢᱟᱱᱮ ᱩᱭᱦᱟᱹᱨᱮᱫ ᱵᱚᱱᱟᱭ ᱱᱚᱝᱠᱟᱱ ᱯᱚᱨᱤᱥᱛᱷᱤᱛᱤ ᱨᱮ᱾ ᱛᱚ ᱫᱚᱦᱲᱟ ᱛᱮ ᱥᱟᱱᱟᱢ ᱠᱚᱜᱮ ᱟᱹᱰᱤ ᱢᱟᱱᱮ ᱜᱩᱱ ᱢᱟᱱᱟᱣ, ᱢᱟᱱᱮ ᱥᱟᱨᱦᱟᱣ ᱟᱨ ᱡᱚᱦᱟᱨ ᱟᱨ ᱫᱷᱚᱱᱭᱚᱵᱟᱫ᱾ ᱢᱟᱱᱮ ᱥᱟᱱᱟᱢ ᱠᱚᱣᱟᱜ ᱜᱚᱲᱚ ᱛᱮᱜᱮ ᱟᱨ ᱪᱟᱸᱫᱚ ᱵᱚᱸᱜᱟ ᱢᱟᱱᱮ ᱟᱥᱤᱨᱵᱟᱫᱽ ᱡᱟᱦᱟᱸᱭ ᱮᱢᱟᱫ ᱵᱚᱣᱟᱭ, ᱟᱹᱰᱤ ᱢᱟᱨᱟᱝ ᱟᱥᱤᱨᱵᱟᱫᱽ ᱜᱚᱢᱠᱮ ᱟᱵᱚ ᱛᱟᱞᱟᱨᱮ ᱟᱨᱦᱚᱸ ᱵᱚ ᱟᱹᱜᱩ ᱨᱩᱣᱟᱹᱲ ᱠᱮᱫᱮᱭᱟ᱾ ᱛᱚ ᱱᱚᱣᱟ ᱠᱚᱜᱮ ᱢᱮᱱ ᱨᱮᱭᱟᱜ ᱫᱚ ᱥᱚᱢᱟᱪᱟᱨ ᱞᱮᱠᱟᱛᱮ᱾ ᱟᱨ ᱜᱟᱯᱟ ᱢᱮᱭᱟᱝ ᱠᱚᱛᱮ ᱜᱮ ᱯᱷᱟᱨᱫᱟᱨ ᱪᱮᱫ ᱞᱮᱠᱟ ᱟᱹᱠᱤᱱᱟᱜ ᱢᱟᱱᱮ ᱨᱤᱠᱳᱵᱷᱟᱨᱤ ᱦᱩᱭᱩᱜ ᱠᱟᱱᱟ ᱦᱚᱲᱢᱚ ᱨᱮᱭᱟᱜ, ᱚᱱᱟ ᱚᱱᱩᱥᱟᱨ ᱟᱯᱰᱮᱴ ᱢᱮᱱ ᱨᱮᱭᱟᱜ ᱤᱧ ᱪᱮᱥᱴᱟᱭᱟ, ᱞᱟᱹᱭ ᱟᱯᱮᱭᱟᱹᱧ᱾ ᱛᱚ ᱢᱟ ᱥᱟᱱᱟᱢ ᱠᱚᱜᱮ ᱡᱚᱦᱟᱨ᱾ ᱠᱟᱛᱮ ᱟᱵᱚᱣᱟᱜ ᱠᱟᱛᱷᱟ ᱵᱚᱱ ᱫᱚᱦᱚᱭᱟ᱾ ᱦᱮᱞᱳ, ᱡᱚᱭᱨᱟᱢ ᱜᱚᱢᱠᱮ, ᱟᱸᱡᱚᱢᱚᱜ ᱠᱟᱱᱟ ᱛᱚ? ᱟᱹᱰᱤ ᱵᱮᱥ ᱜᱚᱢᱠᱮ᱾ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ᱾ ᱱᱤᱛᱚᱜ, ᱦᱚᱸ, ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱡᱤᱣᱤᱫ ᱵᱚᱸᱜᱟ ᱢᱟᱱᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱵᱟᱦᱨᱮ ᱫᱤᱥᱚᱢ ᱠᱚᱨᱮᱱ ᱟᱸᱡᱚᱢ ᱠᱚ, ᱟᱸᱡᱚᱢᱤᱭᱟᱹ ᱠᱚ, ᱟᱹᱭᱩᱨᱤᱭᱟᱹ ᱠᱚ, ᱡᱚᱛᱚ ᱠᱚᱜᱮ ᱥᱤᱸᱜᱟᱹᱲ ᱡᱩᱢ ᱨᱮᱭᱟᱜ ᱥᱮᱸᱜᱮᱞ ᱡᱚᱦᱟᱨ᱾ ᱤᱧ ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱥᱮᱸᱜᱮᱞ ᱥᱚᱵᱷᱟᱯᱚᱛᱤ ᱦᱚᱸ ᱟᱨ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮᱦᱚᱸ᱾ ᱟᱫᱚ ᱤᱧᱟᱹᱜ ᱢᱮᱱ ᱦᱤᱥᱟᱹᱵ ᱛᱮᱫᱚ ᱱᱤᱛᱚᱜ ᱢᱮᱰᱟᱢ ᱛᱤᱠᱤᱱ ᱡᱟᱦᱟᱸ ᱨᱤᱯᱳᱨᱴ ᱠᱤᱱ ᱮᱢ ᱠᱮᱜᱼᱟ, ᱟᱹᱰᱤ ᱯᱚᱡᱤᱴᱤᱵᱷ ᱨᱤᱯᱳᱨᱴ᱾ ᱟᱨ ᱱᱚᱣᱟ ᱨᱤᱯᱳᱨᱴ ᱫᱚ ᱟᱹᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱯᱨᱟᱭ ᱯᱟᱞᱮᱱ 6ᱴᱟ ᱠᱚᱛᱮ ᱪᱮ 5:30ᱴᱟ ᱠᱚᱛᱮ ᱜᱮ ᱟᱵᱚᱣᱟᱜ ᱦᱳᱣᱟᱴᱥᱚᱯ ᱠᱚᱨᱮ ᱱᱤᱭᱩᱡᱽ ᱫᱚ ᱦᱮᱡ ᱞᱮᱱ ᱛᱟᱦᱮᱸ ᱡᱚᱜ᱾ ᱟᱫᱚ ᱟᱹᱞᱤᱧ ᱡᱮᱛᱮ ᱞᱤᱧ ᱯᱟᱲᱦᱟᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱟᱱᱮ ᱩᱱᱟᱹᱜ ᱞᱤᱧ ᱨᱟᱹᱥᱠᱟᱹᱭᱮᱱᱟ, ᱫᱤᱱ ᱦᱤᱞᱳᱜ ᱜᱮ ᱥᱮᱛᱟᱜ ᱟᱹᱭᱩᱵ ᱟᱵᱚᱨᱮᱱ ᱡᱟᱦᱮᱨ ᱟᱭᱳ ᱢᱟᱨᱟᱝ ᱵᱩᱨᱩ ᱠᱚᱴᱷᱮᱱ ᱨᱟᱜ ᱨᱚᱲ ᱦᱩᱭᱩᱜ ᱠᱟᱱ ᱛᱟᱦᱮᱸ ᱡᱚᱜ, ᱟᱨ ᱟᱵᱚ ᱡᱟᱦᱟᱸ ᱜᱮ ᱥᱟᱛ ᱯᱚᱱᱚᱛ ᱨᱮᱱ ᱥᱮᱸᱜᱮᱞ ᱟᱹᱭᱩᱨᱤᱭᱟᱹ ᱠᱚ, ᱟᱸᱡᱚᱢᱤᱭᱟᱹ ᱠᱚ ᱵᱟ ᱟᱵᱚᱨᱮᱱ ᱥᱟᱯᱳᱨᱴᱚᱨ ᱠᱚ ᱡᱚᱛᱚ ᱠᱚᱜᱮ ᱟᱵᱚ ᱡᱩᱢ ᱨᱮ ᱮᱦᱚᱵ ᱛᱚᱨᱟ ᱜᱮ ᱢᱟᱨᱟᱝ ᱵᱩᱨᱩ, ᱡᱟᱦᱮᱨ ᱟᱭᱳ, ᱵᱚᱸᱜᱟ ᱵᱩᱨᱩ ᱠᱚᱵᱚ ᱵᱟᱠᱷᱟᱬᱮᱫ ᱠᱚ ᱛᱟᱦᱮᱸᱫ᱾ ᱡᱟᱦᱟᱸ ᱦᱚᱸ ᱛᱮᱦᱮᱧ ᱜᱚᱢᱠᱮ ᱛᱤᱠᱤᱱ ᱵᱚᱸᱜᱟ ᱵᱩᱨᱩ ᱠᱚᱣᱟᱜ ᱟᱥᱤᱨᱵᱟᱫᱽ, ᱵᱟᱝ ᱟᱵᱚ ᱥᱮᱸᱜᱮᱞ ᱥᱚᱝᱜᱚᱴᱷᱚᱱ ᱨᱮᱱ ᱡᱟᱦᱟᱸ ᱛᱤᱱᱟᱹᱜ ᱜᱮ ᱠᱚᱨᱢᱚᱠᱚᱨᱛᱟ ᱢᱮᱱᱟᱜ ᱵᱚᱱ, ᱡᱚᱛᱚ ᱦᱚᱲ ᱵᱚᱸᱜᱟ ᱵᱩᱨᱩ ᱠᱚᱴᱷᱮᱱ ᱟᱨᱫᱟᱥ ᱤᱫᱤ ᱠᱟᱛᱮᱫ ᱛᱮᱦᱮᱧ ᱟᱵᱚᱨᱮᱱ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱵᱚ ᱧᱟᱢ ᱨᱩᱣᱟᱹᱲ ᱟᱠᱟᱫ ᱠᱤᱱᱟ᱾ ᱱᱚᱣᱟ ᱫᱚ ᱟᱹᱰᱤ ᱢᱟᱨᱟᱝ ᱵᱚᱸᱜᱟ ᱵᱩᱨᱩ